ᱟᱨ ᱛᱤᱦᱤᱧ ᱫᱚ ᱠᱟᱱᱟ ᱵᱚᱨᱚ ᱯᱟᱛᱟ, ᱢᱟᱱᱮ 16 ᱮᱯᱨᱤᱞ ᱠᱟᱱᱟ᱾ ᱟᱨ ᱱᱤᱛᱚᱜ ᱪᱟᱞᱟᱜ ᱠᱟᱱᱟᱞᱮ ᱵᱚᱨᱚ ᱯᱟᱛᱟ ᱧᱮᱞ᱾ ᱟᱨ ᱧᱮᱞ ᱫᱟᱯᱮ ᱨᱟᱥᱛᱟ ᱨᱮ ᱢᱮᱱᱟᱜ ᱞᱮᱭᱟ᱾ ᱟᱨ ᱚᱸᱰᱮ ᱪᱟᱞᱟᱣ ᱠᱟᱛᱮ ᱡᱚᱛᱚ ᱠᱤᱪᱷᱩ ᱧᱮᱞ ᱟᱯᱮ, ᱡᱚᱛᱚ ᱠᱤᱪᱷᱩ ᱩᱫᱩᱜ ᱥᱚᱫᱚᱨᱟᱹᱧ᱾ ᱪᱚᱞᱚ ᱛᱟᱦᱞᱮ᱾ ᱯᱷᱟᱭᱱᱟᱞᱤ ᱵᱚᱨᱚ ᱯᱟᱛᱟ ᱥᱮᱴᱮᱨ ᱦᱩᱭ ᱠᱟᱱᱟ᱾ ᱟᱨ ᱱᱚᱣᱟ ᱪᱟᱨᱤᱫᱤᱠᱮ ᱧᱮᱞ ᱫᱟᱯᱮ ᱥᱴᱚᱞ ᱫᱩᱲᱩᱵ ᱠᱟᱱᱟ ᱠᱚ᱾ ᱟᱨ ᱱᱚᱰᱮ ᱯᱩᱨᱟᱹ ᱯᱟᱹᱧᱪᱤ ᱥᱟᱹᱲᱤ, ᱢᱟᱱᱮ ᱥᱟᱹᱲᱤ, ᱥᱟᱹᱲᱤ, ᱥᱟᱹᱲᱤ ᱜᱮ ᱢᱮᱱᱟᱜᱼᱟ, ᱢᱟᱱᱮ ᱴᱨᱮᱰᱤᱥᱚᱱᱟᱞ ᱥᱟᱹᱲᱤ ᱯᱷᱟᱹᱲᱤ ᱡᱚᱛᱚ ᱠᱤᱪᱷᱩ ᱢᱮᱱᱟᱜᱼᱟ᱾ ᱟᱨ ᱡᱚᱛᱚ ᱟᱥᱛᱮ ᱟᱥᱛᱮ ᱵᱷᱤᱡᱤᱴ ᱤᱧ, ᱟᱥᱛᱮ ᱟᱥᱛᱮ ᱩᱫᱩᱜ ᱥᱚᱫᱚᱨᱟᱹᱧ ᱟᱯᱮ ᱥᱟᱞᱟᱜ, ᱴᱷᱤᱠ ᱟᱪᱷᱮ? ᱛᱚ ᱚᱱᱠᱟ ᱜᱮ ᱧᱮᱞ ᱯᱮ ᱟᱨ ᱯᱩᱨᱟᱹ ᱯᱷᱩᱞ ᱵᱷᱤᱰᱤᱭᱳ ᱣᱟᱪ ᱛᱟᱵᱚᱱ ᱯᱮ, ᱴᱷᱤᱠ ᱟᱪᱷᱮ? ᱵᱟᱠᱷᱟᱱ ᱵᱟᱯᱮ ᱵᱩᱡᱟ ᱪᱮᱫ ᱪᱮᱫ ᱢᱮᱱᱟᱜᱼᱟ ᱵᱟᱹᱱᱩᱜᱼᱟ, ᱴᱷᱤᱠ ᱟᱪᱷᱮ? ᱪᱚᱞᱚ᱾ ᱱᱚᱣᱟ ᱯᱩᱨᱟᱹ ᱥᱟᱹᱲᱤ, ᱱᱚᱰᱮ ᱯᱩᱨᱟᱹ ᱥᱟᱹᱲᱤ ᱢᱮᱱᱟᱜᱼᱟ, ᱡᱚᱛᱚ ᱴᱷᱮᱱ ᱥᱟᱹᱲᱤ, ᱯᱩᱨᱟᱹ ᱥᱟᱹᱲᱤ ᱟᱨ ᱥᱟᱹᱲᱤ᱾ ᱧᱮᱞ ᱫᱟᱯᱮ᱾ ᱯᱟᱛᱟ ᱴᱟᱺᱰᱤ ᱦᱮᱡ ᱦᱩᱭ ᱠᱟᱱᱟ, ᱢᱟᱱᱮ ᱮᱠᱷᱟᱱᱮ ᱯᱟᱛᱟ ᱮᱱᱮᱡ ᱦᱩᱭᱩᱜ ᱠᱟᱱᱟ᱾ ᱟᱨ ᱛᱚ ᱧᱮᱞᱟᱯᱮ ᱯᱟᱛᱟ, ᱴᱷᱤᱠ ᱜᱮᱭᱟ? ᱛᱚ ᱪᱚᱞᱚ᱾ ᱴᱟᱺᱰᱤ ᱯᱟᱛᱟ ᱦᱩᱭᱩᱜ ᱠᱟᱱᱟ, ᱧᱮᱞ ᱫᱟᱯᱮ ᱛᱚ? ᱟᱨ ᱱᱤᱛᱚᱜ ᱢᱟᱱᱮ ᱠᱤ ᱵᱚᱞᱮ ᱟᱸᱫᱷᱮᱨ ᱜᱮᱭᱟ ᱚᱱᱟ᱾ ᱠᱟᱱᱟ ᱯᱟᱛᱟ ᱴᱟᱺᱰᱤ ᱟᱠᱷᱲᱟ, ᱟᱨ ᱱᱚᱰᱮ ᱯᱟᱛᱟ ᱴᱟᱺᱰᱤ ᱦᱩᱭᱩᱜ ᱠᱟᱱᱟ᱾ ᱟᱨ ᱧᱮᱞ ᱠᱮᱫᱟ ᱯᱮ ᱱᱩᱱᱟᱹᱜ ᱥᱚᱨᱴ, ᱢᱟᱱᱮ ᱛᱷᱚᱲᱟ ᱛᱷᱚᱲᱟ ᱥᱚᱨᱴ ᱧᱮᱞ ᱠᱮᱫᱟ ᱯᱮ, ᱡᱚᱛᱚ ᱠᱤᱪᱷᱩ ᱟᱯᱮ ᱧᱮᱞᱟᱯᱮ, ᱴᱷᱤᱠ ᱟᱪᱷᱮ? ᱪᱚᱞᱚ ᱛᱟᱦᱞᱮ ᱮᱱᱡᱚᱭ ᱯᱮ ᱡᱚᱛᱚ ᱠᱤᱪᱷᱩ᱾ ᱧᱮᱞ ᱫᱟᱯᱮ ᱟᱜᱼᱥᱟᱨ, ᱡᱚᱛᱚ ᱠᱤᱪᱷᱩ ᱛᱟᱨᱣᱟᱨᱤ ᱯᱷᱟᱨᱣᱟᱨᱤ ᱡᱚᱛᱚ ᱠᱤᱪᱷᱩ ᱟᱹᱠᱷᱨᱤᱧ ᱫᱟᱠᱚ᱾ ᱧᱮᱞ ᱫᱟᱯᱮ ᱛᱚ? ᱟᱨ ᱱᱚᱣᱟ ᱢᱤᱫᱴᱟᱝ ᱟᱠᱷᱲᱟ ᱠᱟᱱᱟ᱾ ᱟᱨ ᱱᱚᱰᱮ ᱱᱟᱪ ᱮᱱᱮᱡ ᱦᱩᱭᱩᱜ ᱠᱟᱱᱟ, ᱧᱮᱞ ᱫᱟᱯᱮ᱾ ᱱᱚᱣᱟ ᱩᱯᱚᱞᱚᱠᱠᱷᱮ ᱱᱚᱰᱮ ᱯᱟᱛᱟ ᱮᱱᱮᱡ ᱯᱟᱛᱟ ᱮᱱᱮᱡ ᱡᱚᱛᱚ ᱠᱤᱪᱷᱩ ᱦᱩᱭᱩᱜᱼᱟ᱾ ᱱᱤᱛᱚᱜ ᱫᱟᱬᱟ ᱵᱟᱲᱟ ᱦᱩᱭᱩᱜ ᱠᱟᱱᱟ ᱟᱨ ᱥᱮᱭ ᱩᱫᱽᱜᱟᱹᱨ ᱠᱟᱱᱟ ᱟᱨ ᱯᱨᱚᱪᱩᱨ ᱩᱫᱽᱜᱟᱹᱨ ᱠᱟᱱᱟ᱾ ᱧᱮᱞ ᱫᱟᱯᱮ ᱱᱚᱰᱮ ᱯᱷᱟᱸᱠᱟ ᱜᱮᱭᱟ ᱟᱨ ᱵᱷᱤᱛᱤᱨ ᱥᱮᱫ ᱟᱹᱰᱤ ᱵᱷᱤᱲ ᱜᱮᱭᱟ᱾ ᱛᱚ ᱡᱚᱛᱚ ᱦᱚᱲ ᱟᱯᱮ ᱧᱮᱞᱟᱯᱮ, ᱡᱚᱛᱚ ᱟᱞᱚᱯᱮ ᱥᱠᱤᱯᱟ, ᱴᱷᱤᱠ ᱟᱪᱷᱮ? ᱢᱟᱱᱮ ᱡᱚᱛᱚ ᱮᱠ ᱢᱟᱛᱷᱟ ᱛᱷᱮᱠᱮ ᱡᱚᱛᱚ ᱧᱮᱞ ᱯᱮ, ᱛᱟᱦᱞᱮ ᱵᱩᱡᱽ ᱫᱟᱯᱮ᱾ ᱱᱚᱜᱼᱚᱭ ᱱᱤᱛᱚᱜ ᱢᱟᱱᱮ ᱢᱚᱴᱟᱢᱩᱴᱤ 3ᱴᱮ, 3:30 ᱵᱟᱡᱟᱣ ᱠᱟᱱᱟ᱾ ᱟᱨ ᱪᱟᱨᱤᱫᱤᱠᱮ ᱛᱚ ᱯᱩᱨᱟᱹ ᱫᱚᱠᱟᱱ ᱧᱮᱞ ᱫᱟᱯᱮ᱾ ᱟᱨ ᱯᱩᱨᱟᱹ ᱢᱟᱨᱠᱮᱴ ᱯᱷᱟᱸᱠᱟ ᱜᱮᱭᱟ, ᱵᱮᱥᱤ ᱫᱚ ᱵᱟᱝ, ᱢᱟᱱᱮ ᱵᱷᱤᱲ ᱫᱚ ᱵᱷᱤᱲ ᱜᱮᱭᱟ, ᱵᱟᱝ ᱫᱚ ᱵᱟᱝ᱾ ᱟᱨ ᱧᱮᱞ ᱫᱟᱲᱮᱭᱟᱜ ᱠᱟᱱᱟ ᱥᱮ, ᱧᱮᱞ ᱫᱟᱯᱮ ᱛᱤᱱᱟᱹᱜ ᱵᱷᱤᱲ᱾ ᱢᱚᱴᱟᱢᱩᱴᱤ ᱱᱤᱛᱚᱜ ᱥᱮᱛᱟᱜ ᱮᱱᱟ ᱟᱨ ᱱᱤᱛᱚᱜ ᱟᱠᱷᱲᱟ ᱥᱮᱫ ᱦᱮᱡ ᱦᱩᱭ ᱠᱟᱱᱟ᱾ ᱟᱨ ᱱᱚᱰᱮ ᱯᱟᱛᱟ ᱮᱱᱮᱡ ᱦᱩᱭᱩᱜᱼᱟ, ᱯᱟᱛᱟ ᱮᱱᱮᱡ, ᱜᱟᱫᱮᱞ ᱮᱱᱮᱡ ᱡᱟ ᱜᱮ ᱦᱩᱭᱩᱜᱼᱟ, ᱟᱯᱮ ᱥᱟᱞᱟᱜ ᱜᱮ ᱡᱚᱛᱚ ᱩᱫᱩᱜ ᱥᱚᱫᱚᱨᱤᱧ᱾ ᱟᱨ ᱧᱮᱞ ᱫᱟᱯᱮ ᱛᱚ ᱧᱤᱫᱟᱹ ᱵᱮᱸᱜᱮᱫ ᱨᱮ ᱯᱚᱨᱤᱥᱛᱷᱤᱛᱤ, ᱯᱩᱨᱟᱹ ᱚᱵᱚᱥᱛᱷᱟ ᱴᱟᱭᱤᱴ, ᱴᱷᱤᱠ ᱟᱪᱷᱮ? ᱧᱮᱞ ᱟᱯᱮ ᱡᱚᱛᱚ ᱠᱤᱪᱷᱩ᱾ ᱟᱨ ᱱᱚᱱᱛᱮ ᱥᱟᱭᱤᱰ ᱥᱟᱭᱤᱰ ᱫᱚᱠᱟᱱ ᱢᱮᱱᱟᱜᱼᱟ, ᱧᱮᱞ ᱫᱟᱯᱮ ᱯᱩᱨᱟᱹ ᱥᱴᱚᱞ, ᱯᱩᱨᱟᱹ ᱥᱴᱚᱞ ᱞᱟᱜᱟᱣ ᱠᱚᱨᱟ ᱢᱮᱱᱟᱜᱼᱟ ᱯᱩᱨᱟᱹ᱾ ᱡᱚᱛᱚ ᱠᱚ, ᱟᱨ ᱛᱤᱦᱤᱧ ᱠᱟᱱᱟ ᱵᱳᱨᱳ ᱯᱟᱛᱟ ᱨᱮᱱᱟᱜ ᱞᱟᱥᱴ ᱫᱤᱱ, ᱢᱟᱱᱮ ᱢᱚᱨᱱᱤᱝ᱾ ᱜᱟᱯᱟ ᱧᱤᱫᱟᱹ ᱵᱮᱲᱟ ᱦᱮᱡ ᱦᱩᱭ ᱞᱮᱱᱟ ᱟᱨ ᱱᱤᱛᱚᱜ ᱥᱮᱛᱟᱜ ᱮᱱᱟ, ᱴᱷᱤᱠ ᱟᱪᱷᱮ? ᱟᱨ ᱱᱤᱛᱚᱜ ᱟᱠᱷᱲᱟ ᱥᱟᱠᱲᱟ ᱪᱟᱞᱟᱣ ᱦᱩᱭᱩᱜ ᱠᱟᱱᱟ, ᱴᱷᱤᱠ ᱟᱪᱷᱮ? ᱡᱟ ᱡᱟ ᱢᱮᱱᱟᱜᱼᱟ ᱡᱚᱛᱚ ᱵᱷᱤᱡᱤᱴᱤᱝ, ᱡᱚᱛᱚ ᱧᱮᱞ ᱛᱟᱵᱚᱱ ᱯᱮ, ᱴᱷᱤᱠ ᱟᱪᱷᱮ? ᱪᱚᱞᱚ᱾ ᱯᱚᱨᱤᱥᱛᱷᱤᱛᱤ ᱧᱮᱞ ᱫᱟᱯᱮ ᱛᱚ, ᱟᱨ ᱱᱚᱣᱟ ᱠᱟᱱᱟ ᱯᱟᱨᱠᱤᱝ ᱮᱨᱤᱭᱟ, ᱟᱨ ᱵᱷᱤᱲ ᱧᱮᱞ ᱛᱟᱯᱮ, ᱥᱮᱭ ᱵᱷᱤᱲ, ᱴᱷᱤᱠ ᱟᱪᱷᱮ? ᱟᱨ ᱜᱚᱴᱟ ᱨᱟᱥᱛᱟ ᱵᱷᱤᱲ ᱧᱮᱞ ᱫᱟᱯᱮ ᱛᱚ᱾ ᱦᱩᱭ ᱠᱟᱱᱟ, ᱴᱷᱤᱠ ᱟᱪᱷᱮ? ᱟᱨ ᱟᱠᱷᱲᱟ ᱯᱷᱟᱠᱲᱟ ᱡᱚᱛᱚ ᱥᱮᱛᱟᱜ ᱵᱮᱲᱟ ᱵᱷᱤᱡᱤᱴᱤᱝ, ᱪᱮᱫ ᱪᱮᱫ ᱢᱮᱱᱟᱜᱼᱟ ᱡᱚᱛᱚ ᱠᱤᱪᱷᱩ ᱧᱮᱞᱤᱧ᱾ ᱟᱨ ᱧᱤᱫᱟᱹ ᱵᱮᱲᱟ ᱵᱷᱟᱜᱮ ᱴᱷᱤᱠ ᱵᱟᱝ ᱧᱮᱞ ᱦᱩᱭ ᱠᱟᱱᱟ, ᱛᱚ ᱚᱱᱟ ᱠᱷᱟᱹᱛᱤᱨ ᱵᱷᱤᱡᱤᱴ ᱦᱩᱭᱩᱜ ᱠᱟᱱᱟ᱾ ᱛᱚ ᱪᱚᱞᱚ ᱟᱯᱮ ᱦᱚᱸ ᱧᱮᱞ ᱛᱟᱵᱚᱱ ᱯᱮ᱾ ᱢᱟᱱᱮ ᱯᱟᱛᱟ ᱮᱱᱮᱡ ᱦᱩᱭ ᱠᱟᱱ ᱛᱟᱦᱮᱸᱫ ᱞᱟᱦᱟᱛᱮ, ᱟᱨ ᱱᱤᱛᱚᱜ ᱢᱟᱱᱮ ᱵᱟᱝ ᱦᱩᱭᱩᱜ ᱠᱟᱱᱟ᱾ ᱟᱨ ᱛᱤᱦᱤᱧ, ᱱᱤᱭᱟᱹ ᱵᱟᱨ ᱪᱮᱫᱟᱜ ᱵᱟᱝ ᱦᱩᱭ ᱞᱮᱱᱟ ᱵᱟᱹᱧ ᱵᱟᱲᱟᱭᱟ᱾ ᱟᱨ ᱱᱚᱣᱟ ᱧᱮᱞ ᱫᱟᱯᱮ ᱥᱴᱚᱞ, ᱱᱤᱭᱟᱹ ᱵᱟᱨ ᱵᱟᱝ ᱦᱩᱭ ᱞᱮᱱᱟ, ᱵᱟᱹᱧ ᱵᱟᱲᱟᱭᱟ ᱪᱤᱠᱟᱹᱛᱮ ᱵᱟᱝ ᱦᱩᱭ ᱞᱮᱱᱟ᱾ ᱛᱚ ᱱᱤᱛᱚᱜ ᱛᱤᱸᱜᱩ ᱦᱩᱭ ᱠᱟᱱᱟ᱾ ᱞᱟᱦᱟᱛᱮ ᱯᱩᱨᱟᱹ ᱢᱟᱱᱮ ᱜᱟᱫᱮᱞ ᱮᱱᱮᱡ ᱯᱟᱛᱟ ᱮᱱᱮᱡ ᱡᱚᱛᱚ ᱛᱟᱜᱽᱲᱟ ᱦᱩᱭ ᱠᱟᱱ ᱛᱟᱦᱮᱸᱫ, ᱟᱨ ᱱᱤᱛᱚᱜ ᱵᱟᱝ ᱦᱩᱭᱩᱜ ᱠᱟᱱᱟ, ᱵᱟᱹᱧ ᱵᱟᱲᱟᱭᱟ ᱪᱤᱠᱟᱹᱛᱮ ᱵᱟᱝ ᱦᱩᱭᱩᱜ ᱠᱟᱱᱟ᱾ ᱱᱚᱛᱮ ᱧᱮᱞ ᱫᱟᱯᱮ ᱛᱤᱨᱭᱳ ᱟᱹᱠᱷᱨᱤᱧ ᱫᱟᱠᱚ, ᱛᱤᱨᱭᱳ᱾ ᱟᱨ ᱱᱚᱣᱟ ᱠᱟᱱᱟ ᱛᱤᱨᱭᱳ, ᱧᱮᱞ ᱫᱟᱯᱮ᱾ ᱵᱩᱠ ᱥᱴᱚᱞ ᱧᱮᱞ ᱫᱟᱯᱮ, ᱵᱩᱠ ᱥᱴᱚᱞ ᱠᱟᱱᱟ ᱱᱚᱣᱟ, ᱥᱴᱚᱞ ᱠᱟᱱᱟ ᱧᱮᱞ ᱫᱟᱯᱮ᱾ ᱴᱷᱤᱠ ᱟᱪᱷᱮ? ᱟᱫᱚ ᱱᱚᱣᱟ ᱫᱚ ᱡᱚᱛᱚ ᱥᱟᱨ ᱠᱟᱱᱟ᱾ ᱥᱟᱨ ᱡᱟᱦᱟᱸ ᱠᱚ ᱢᱮᱛᱟᱜ ᱠᱟᱱᱟ, ᱟᱨ ᱢᱟᱫ ᱥᱟᱨ ᱡᱩᱛᱟᱹ, ᱴᱷᱤᱠ ᱟᱪᱷᱮ? ᱦᱮᱸ ᱛᱚ, ᱢᱟ, ᱢᱟ, ᱢᱟ᱾ ᱟᱫᱚ ᱱᱚᱜᱼᱚᱭ ᱱᱚᱣᱟ ᱫᱷᱟᱨᱮ ᱡᱮ ᱢᱮᱱᱟᱜ ᱜᱮᱭᱟ, ᱱᱚᱣᱟ ᱫᱚ ᱢᱟᱫ ᱥᱟᱨ᱾ ᱟᱹᱠᱷᱨᱤᱧᱚᱜ ᱠᱟᱱᱟ ᱥᱩᱠᱨᱤ, ᱥᱩᱠᱨᱤ ᱩᱵ ᱠᱟᱱᱟ, ᱧᱮᱞ ᱫᱟᱯᱮ ᱛᱚ᱾ ᱵᱷᱤᱛᱨᱤ ᱛᱮ ᱛᱟᱲᱟᱢ ᱦᱩᱭ ᱠᱟᱱᱟ, ᱧᱮᱞ ᱫᱟᱯᱮ ᱛᱚ᱾ ᱟᱹᱛᱩ, ᱵᱳᱨᱳ ᱟᱹᱛᱩ ᱠᱟᱱᱟ ᱱᱚᱣᱟ, ᱧᱮᱞ ᱫᱟᱯᱮ ᱛᱚ᱾ ᱥᱮᱛᱟᱜ ᱵᱮᱲᱟ ᱵᱷᱤᱭᱩ ᱱᱚᱝᱠᱟ ᱧᱮᱞᱚᱜ ᱠᱟᱱᱟ, ᱠᱷᱟᱛᱟᱨᱱᱟᱠ ᱯᱩᱨᱟᱹ᱾ ᱞᱟᱢᱟ, ᱢᱟᱱᱮ ᱟᱹᱰᱤ ᱦᱚᱲ ᱵᱟᱲᱟᱭᱟᱯᱮ ᱟᱨ ᱟᱹᱰᱤ ᱦᱚᱲ ᱵᱟᱠᱚ ᱵᱟᱲᱟᱭᱟ᱾ ᱟᱨ ᱱᱚᱣᱟ ᱞᱟᱢᱟ ᱠᱟᱱᱟ, ᱧᱮᱞ ᱫᱟᱯᱮ ᱛᱚ᱾ ᱵᱷᱤᱲ᱾ ᱛᱚ ᱱᱤᱛᱚᱜ ᱟᱠᱷᱲᱟ ᱥᱮᱫ ᱦᱮᱡ ᱦᱩᱭ ᱠᱟᱱᱟ, ᱯᱟᱛᱟ ᱮᱱᱮᱡ, ᱧᱤᱫᱟᱹ ᱵᱮᱲᱟ ᱱᱚᱰᱮ ᱯᱟᱛᱟ ᱮᱱᱮᱡ ᱦᱩᱭ ᱠᱟᱱᱟ, ᱦᱩᱭ ᱞᱮᱱᱟ, ᱧᱮᱞ ᱫᱟᱯᱮ᱾ ᱟᱨ ᱱᱤᱛᱚᱜ ᱯᱩᱨᱟᱹ ᱥᱤᱛᱩᱝ ᱠᱟᱱᱟ, ᱧᱮᱞ ᱫᱟᱯᱮ᱾ ᱧᱮᱞ ᱫᱟᱯᱮ ᱱᱚᱣᱟ ᱟᱠᱷᱲᱟ᱾ ᱟᱨ ᱱᱚᱰᱮ ᱠᱚᱢᱯᱤᱴᱤᱥᱚᱱ ᱡᱟᱛᱨᱟ ᱦᱩᱭ ᱞᱮᱱᱟ ᱧᱤᱫᱟᱹ ᱵᱮᱲᱟ, ᱠᱚᱢᱯᱤᱴᱤᱥᱚᱱ ᱡᱟᱛᱨᱟ ᱟᱨ ᱥᱟᱹᱨᱤ ᱥᱟᱹᱨᱤ ᱫᱚᱠᱟᱱ᱾ ᱱᱤᱛᱚᱜ ᱵᱳᱨᱳ ᱯᱟᱛᱟ ᱧᱮᱞ ᱠᱚᱢᱯᱞᱤᱴ, ᱴᱷᱤᱠ ᱟᱪᱷᱮ᱾ ᱟᱨ ᱱᱤᱛᱚᱜ ᱢᱚᱴᱟᱢᱩᱴᱤ 9ᱴᱟ ᱵᱟᱡᱟᱜ ᱠᱟᱱᱟ᱾ ᱟᱨ ᱱᱤᱛᱚᱜ ᱟᱨ ᱚᱲᱟᱜ ᱪᱟᱞᱟᱜ ᱠᱟᱱᱟᱞᱮ, ᱴᱷᱤᱠ ᱟᱪᱷᱮ᱾ ᱟᱨ ᱵᱳᱨᱳ ᱯᱟᱛᱟ ᱡᱚᱛᱚ ᱦᱚᱲ ᱤᱱᱡᱚᱭ ᱛᱟᱵᱚᱱ ᱯᱮ, ᱧᱮᱞ ᱛᱟᱵᱚᱱ ᱯᱮ, ᱟᱨ ᱯᱷᱩᱞ ᱵᱞᱚᱜ ᱧᱮᱞ ᱛᱟᱵᱚᱱ ᱯᱮ, ᱟᱨ ᱯᱷᱩᱞ ᱧᱮᱞ ᱛᱟᱵᱚᱱ ᱯᱮ, ᱛᱟᱦᱚᱞᱮ ᱵᱩᱡᱽ ᱫᱟᱲᱮᱭᱟᱜᱼᱟ ᱯᱮ ᱪᱮᱫᱠᱟ ᱦᱩᱭ ᱠᱟᱱᱟ ᱱᱤᱭᱟᱹ ᱵᱟᱨ᱾ ᱡᱚᱛᱚ ᱠᱤᱪᱷᱩ ᱥᱮᱭ ᱞᱮᱵᱮᱞ ᱦᱩᱭᱩᱜᱼᱟ᱾ ᱪᱚᱞᱚ᱾ ᱱᱚᱣᱟ ᱵᱳᱨᱳ ᱯᱟᱛᱟ ᱠᱷᱚᱱ ᱨᱩᱣᱟᱹᱲ ᱧᱤᱫᱟᱹᱭᱮᱱᱟ, ᱚᱱᱟ ᱠᱷᱟᱹᱛᱤᱨ ᱵᱞᱚᱜ ᱵᱟᱹᱧ ᱮᱱᱰ ᱫᱟᱲᱮᱭᱟᱫᱟ᱾ ᱛᱚ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱠᱳᱱᱳ ᱵᱞᱚᱜ ᱨᱮ᱾ ᱪᱚᱞᱚ᱾